ᱛᱟᱦᱞᱮ ᱴᱩᱰᱩ ᱵᱮᱥᱨᱟ ᱪᱮᱫ ᱦᱩᱭᱱᱟ? 12 ᱜᱚᱴᱟᱝ ᱯᱟᱹᱨᱤᱥ ᱨᱮ ᱢᱮᱱᱟᱜ ᱫᱚ, ᱩᱱᱠᱩ 12 ᱜᱚᱴᱟᱝ ᱯᱟᱹᱨᱤᱥ ᱨᱮᱱᱟᱜ ᱱᱚᱝᱠᱟ ᱜᱟᱲ ᱦᱟᱞᱟ ᱟᱞᱟᱫᱟ ᱮᱢᱟᱫ ᱠᱚᱣᱟᱭ ᱞᱤᱴᱟᱹ᱾ ᱯᱤᱞᱪᱩ ᱦᱟᱲᱟᱢ ᱯᱤᱞᱪᱩ ᱵᱩᱲᱦᱤ ᱥᱟᱢᱟᱝ ᱠᱟᱛᱮ, 12 ᱜᱚᱴᱟᱝ ᱯᱟᱹᱨᱤᱥ ᱦᱟᱹᱴᱤᱧ ᱠᱟᱛᱮ, ᱯᱟᱹᱨᱤᱥ ᱮ ᱮᱢᱟᱫ ᱠᱚᱣᱟ ᱟᱨ ᱱᱩᱠᱩᱣᱟᱜ ᱜᱟᱲ ᱮ ᱮᱢᱟᱫ ᱠᱚᱣᱟ᱾ ᱠᱚᱭᱰᱟ ᱠᱚ, ᱠᱤᱥᱠᱩ ᱠᱚ, ᱡᱟᱦᱟᱸᱭ ᱠᱚᱭᱰᱟ ᱠᱚ, ᱱᱩᱠᱩ ᱠᱚᱭᱰᱟ ᱜᱟᱲ ᱮᱢᱟᱫ ᱠᱚᱣᱟ᱾ ᱢᱟᱱᱰᱤ ᱠᱚ ᱵᱟᱫᱚᱞᱤ ᱜᱟᱲ᱾ ᱦᱟᱸᱥᱫᱟ ᱠᱚᱣᱟᱜ ᱠᱩᱴᱟᱹᱢᱯᱩᱨᱤ ᱜᱟᱲ᱾ ᱥᱚᱨᱮᱱ ᱠᱚᱣᱟᱜ ᱪᱟᱹᱭ ᱜᱟᱲ᱾ ᱢᱩᱨᱢᱩ ᱠᱚᱣᱟᱜ ᱪᱟᱢᱯᱟ ᱜᱟᱲ᱾ ᱱᱚᱜᱼᱚ ᱱᱚᱝᱠᱟ ᱡᱷᱚᱛᱚ ᱜᱟᱲ ᱮ ᱦᱟᱹᱴᱤᱧᱟᱫ ᱠᱚᱣᱟ᱾ ᱟᱨ ᱢᱤᱫᱴᱟᱝ ᱢᱤᱫᱴᱟᱝ ᱯᱤᱞᱪᱩ ᱦᱟᱲᱟᱢ ᱯᱤᱞᱪᱩ ᱵᱩᱲᱦᱤ ᱥᱟᱢᱟᱝ ᱠᱟᱛᱮ ᱜᱮ ᱚᱱᱟ ᱦᱟᱹᱴᱤᱧ ᱠᱮᱫᱟᱭ, ᱞᱟᱹᱭ ᱚᱱᱟ ᱠᱟᱛᱷᱟᱭ ᱵᱟᱪᱚᱠ ᱠᱮᱫᱟ, ᱱᱚᱣᱟ ᱟᱞᱚᱯᱮ ᱯᱮᱲᱟᱜᱼᱟ, ᱢᱤᱫ ᱯᱟᱹᱨᱤᱥ ᱨᱮ ᱟᱞᱚᱯᱮ ᱯᱮᱲᱟᱜᱼᱟ᱾ ᱛᱟᱦᱞᱮ ᱟᱯᱟᱱ ᱟᱹᱯᱤᱱ ᱜᱟᱲ ᱨᱮ ᱱᱚᱝᱠᱟ ᱠᱚ ᱛᱟᱦᱮᱸᱭᱮᱱᱟ᱾ ᱱᱚᱝᱠᱟᱱ ᱛᱟᱦᱮᱱ ᱚᱠᱛᱚ ᱨᱮ ᱴᱩᱰᱩ ᱠᱚ ᱫᱚ ᱫᱚᱢᱮ ᱠᱚ ᱨᱩᱥᱤᱠᱟᱭᱮᱱᱟ᱾ ᱱᱩᱠᱩ ᱫᱚ ᱥᱩᱲᱟᱹ ᱱᱟᱹᱭ ᱨᱮᱱᱟᱜ ᱦᱟᱱᱟ ᱠᱟᱛᱷᱟ ᱠᱚ ᱛᱟᱦᱮᱱᱟ᱾ ᱟᱨ ᱱᱚᱣᱟ ᱠᱟᱛᱷᱟ ᱨᱮᱫᱚ ᱵᱮᱥᱨᱟ ᱠᱚᱠᱚ ᱛᱟᱦᱮᱱᱟ᱾ ᱵᱮᱥᱨᱟ ᱠᱚᱨᱮᱱ ᱠᱩᱲᱤ ᱠᱚᱫᱚ ᱫᱚᱢᱮ ᱠᱚ ᱱᱟᱪᱚᱱᱤ ᱨᱮ ᱫᱚᱢᱮ ᱠᱚ ᱮᱠᱥᱯᱟᱨᱴ ᱮᱱᱟ᱾ ᱮᱛᱚ ᱮᱱᱮᱡ ᱥᱮᱨᱮᱧ ᱨᱮ ᱱᱩᱠᱩ ᱫᱚ ᱛᱩᱠᱷᱚᱲ ᱮᱱᱟ ᱠᱚ᱾ ᱡᱮ ᱵᱮᱥᱨᱟ ᱠᱚᱲᱟ ᱜᱟᱲ ᱨᱮ ᱫᱤᱱᱟᱹᱢ ᱜᱮ ᱟᱹᱭᱩᱵ ᱟᱠᱟᱱ ᱥᱮ ᱚᱱᱟ ᱢᱟᱹᱡᱷᱤ ᱟᱠᱷᱲᱟ ᱨᱮ ᱮᱱᱮᱡ ᱥᱮᱨᱮᱧ ᱦᱩᱭᱩᱜ ᱛᱟᱠᱚᱣᱟ᱾ ᱱᱚᱰᱮ ᱨᱮᱱ ᱠᱚ ᱱᱚᱣᱟ ᱥᱚᱝᱜᱤᱛ ᱠᱚᱞᱟ ᱨᱮᱱᱟᱜ ᱮᱢᱚᱱ ᱥᱤᱥᱴᱮᱢ, ᱚᱱᱟ ᱵᱟᱝᱥᱚᱨᱤᱭᱟ ᱜᱟᱲ, ᱱᱩᱠᱩ ᱵᱮᱥᱨᱟ ᱠᱚᱣᱟᱜ ᱵᱟᱝᱥᱚᱨᱤᱭᱟ ᱜᱟᱲ ᱨᱮ ᱮᱦᱚᱵ ᱮᱱᱟ ᱡᱮ ᱱᱩᱠᱩ ᱫᱤᱱᱟᱹᱢ ᱮᱴᱟᱜ ᱮᱴᱟᱜ ᱜᱟᱲ ᱠᱷᱚᱱᱟᱜ ᱮᱴᱟᱜ ᱮᱴᱟᱜ ᱯᱟᱹᱨᱤᱥ ᱨᱮᱱ ᱦᱚᱲ ᱦᱮᱡ ᱠᱟᱛᱮ ᱱᱚᱰᱮ ᱦᱚᱸ ᱟᱹᱭᱩᱵ ᱨᱮ ᱮᱱᱮᱡ ᱥᱮᱨᱮᱧ ᱡᱚᱢᱟᱣ ᱠᱟᱛᱮ, ᱢᱩᱡᱷᱟᱹᱣ ᱠᱟᱛᱮ ᱱᱩᱠᱩ ᱠᱚ ᱨᱩᱣᱟᱹᱲ ᱪᱟᱞᱟᱜ ᱠᱚᱣᱟ᱾ ᱟᱨ ᱴᱩᱰᱩ ᱠᱚᱣᱟᱜ ᱥᱤᱢ ᱜᱟᱲ ᱫᱚ ᱚᱱᱟ ᱦᱟᱱᱟ ᱯᱟᱛᱟ ᱨᱮ ᱢᱮᱱᱟᱜᱼᱟ᱾ ᱥᱤᱢ ᱜᱟᱲ ᱨᱮ ᱴᱩᱰᱩ ᱠᱚ ᱦᱮᱡ ᱠᱟᱛᱮ ᱱᱩᱠᱩ ᱦᱚᱸᱠᱚ ᱚᱱᱟ ᱴᱟᱢᱟᱠ ᱛᱩᱢᱫᱟᱜ ᱨᱩ ᱛᱮ ᱨᱩᱥᱤᱠᱟ ᱠᱚ ᱫᱚᱢᱮ ᱠᱚ ᱮᱠᱥᱯᱟᱨᱴ ᱮᱱᱟ᱾ ᱱᱩᱠᱩ ᱨᱮᱱ ᱢᱩᱫᱽᱨᱮ ᱢᱤᱫᱴᱟᱝ ᱠᱚᱲᱟ ᱴᱩᱰᱩ ᱨᱩᱥᱤᱠᱟ, ᱱᱩᱭ ᱫᱚ ᱟᱨᱚ ᱟᱹᱰᱤ ᱠᱷᱟᱱ ᱟᱹᱰᱤ ᱛᱮᱜᱮ ᱮᱱᱮᱡ ᱥᱮᱨᱮᱧ ᱨᱮ ᱯᱟᱹᱨᱩᱠᱷᱤᱭᱟᱹᱭᱮᱱᱟ, ᱨᱩ ᱨᱮ᱾ ᱟᱭᱟᱜ ᱢᱤᱫ ᱦᱚᱲᱢᱚ ᱛᱮᱜᱮ ᱢᱤᱫᱴᱟᱝ, ᱟᱡ ᱮᱥᱠᱟᱨ ᱛᱮᱜᱮ ᱴᱟᱢᱟᱠ, ᱛᱩᱢᱫᱟᱹᱜ, ᱡᱷᱟᱹᱭ, ᱠᱚᱨᱛᱟᱞ ᱡᱚᱛᱚᱭ ᱨᱩ ᱠᱮᱭᱟ᱾ ᱡᱚᱡᱚᱢ ᱫᱷᱟᱨᱮ ᱨᱮᱱᱟᱜ ᱱᱚᱣᱟ ᱮᱛᱚᱢ ᱨᱮᱱᱟᱜ ᱛᱟᱨᱮᱱ ᱨᱮ ᱜᱚᱜ ᱛᱟᱦᱮᱱ ᱛᱟᱭᱟ ᱛᱩᱢᱫᱟᱜ, ᱞᱮᱸᱜᱟ ᱛᱟᱨᱮᱱ ᱨᱮ ᱜᱚᱜ ᱛᱟᱦᱮᱱ ᱛᱟᱭᱟ ᱚᱱᱟ ᱦᱚᱯᱚᱱ ᱴᱟᱢᱟᱠ, ᱰᱟᱹᱵᱽᱨᱤ ᱴᱟᱢᱟᱠ᱾ ᱵᱟᱨᱭᱟ ᱜᱚᱱᱴᱷᱮ ᱨᱮ ᱛᱚᱞ ᱛᱟᱦᱮᱱ ᱛᱟᱭᱟ ᱪᱷᱟᱭᱚᱢ, ᱟᱨ ᱦᱚᱴᱚᱜ ᱨᱮ ᱟᱠᱟ ᱛᱟᱦᱮᱱ ᱛᱟᱭᱟ ᱡᱷᱟᱹᱭ᱾ ᱛᱟᱦᱞᱮ ᱱᱩᱭ ᱮᱥᱠᱟᱨ ᱛᱮ ᱮᱢᱚᱱᱮ ᱨᱩᱭᱟ ᱡᱮ ᱱᱚᱣᱟ ᱛᱤ ᱛᱮ ᱛᱩᱢᱫᱟᱜ ᱮ ᱛᱚᱞᱟ, ᱱᱚᱣᱟ ᱛᱤ ᱛᱮ ᱴᱟᱢᱟᱠ ᱮ ᱨᱩᱭᱟ, ᱱᱚᱣᱟ ᱛᱮ ᱛᱟᱦᱞᱮ ᱜᱷᱩᱲᱤ, ᱡᱷᱟᱹᱭ ᱮ ᱨᱩᱣᱟ, ᱱᱚᱰᱮ ᱰᱩᱰᱩᱢ ᱰᱩᱰᱩᱢ ᱪᱷᱟᱜ ᱪᱷᱟᱜ, ᱰᱩᱰᱩᱢ ᱰᱩᱰᱩᱢ ᱪᱷᱟᱜ ᱪᱷᱟᱜ, ᱱᱚᱝᱠᱟ ᱫᱚ ᱛᱚᱲᱟ ᱠᱮᱭᱟ᱾ ᱮᱠᱫᱚᱢ ᱫᱚᱢᱮ ᱮᱠᱥᱯᱟᱨᱴ ᱮᱱᱟᱭ᱾ ᱟᱨ ᱚᱱᱠᱟ ᱫᱟᱲᱢᱟᱠᱟᱲ ᱦᱚᱲᱢᱚ ᱛᱟᱦᱮᱸ ᱠᱟᱱ ᱛᱟᱭᱟ᱾ ᱛᱟᱦᱞᱮ ᱱᱩᱠᱩ ᱵᱮᱥᱨᱟ ᱠᱚᱣᱟᱜ ᱵᱟᱝᱥᱤᱨᱤᱭᱟᱹ ᱜᱟᱲ ᱨᱮ ᱥᱮᱱ ᱠᱟᱛᱮ, ᱥᱤᱢ ᱜᱟᱲ ᱠᱟᱱᱟ, ᱱᱩᱠᱩ ᱴᱩᱰᱩ ᱠᱚᱣᱟᱜ ᱥᱤᱢ ᱜᱟᱲ ᱠᱟᱱᱟ, ᱥᱤᱢ ᱜᱟᱲ ᱠᱷᱚᱱ ᱦᱮᱡ ᱠᱟᱛᱮ ᱱᱩᱠᱩ ᱫᱤᱱᱟᱹᱢ ᱮ ᱮᱱᱮᱡ ᱠᱮᱠᱚᱣᱟ ᱟᱨᱮ ᱨᱩᱣᱟᱹᱲ ᱪᱟᱞᱟᱣ ᱠᱚᱣᱟ᱾ ᱥᱩᱲᱟᱹ ᱱᱟᱹᱭ, ᱚᱱᱟ ᱦᱚᱯᱚᱱ ᱦᱚᱯᱚᱱ ᱥᱟᱠᱷᱟ ᱱᱟᱹᱭ ᱥᱮᱱ ᱟᱠᱟᱱᱟ, ᱚᱱᱟ ᱱᱟᱹᱭ ᱨᱮᱱᱟᱜ ᱫᱚ ᱱᱚᱝᱠᱟ ᱱᱤᱨᱚᱱ ᱫᱤᱱ ᱫᱚ ᱟᱸᱡᱮᱫᱚᱜᱼᱟ, ᱟᱵᱟᱨ ᱫᱟᱜ ᱫᱤᱱ ᱫᱚ ᱯᱮᱨᱮᱡᱚᱜᱼᱟ᱾ ᱱᱩᱭᱟᱜ ᱞᱮᱸᱜᱟ ᱛᱟᱨᱮᱱ ᱨᱮ ᱢᱤᱫᱴᱟᱝ ᱴᱤᱡ ᱴᱤᱠᱩᱨ ᱥᱤᱢ ᱥᱟᱺᱰᱤᱭ ᱛᱟᱦᱮᱸ ᱠᱚᱜᱼᱟ᱾ ᱱᱩᱭ ᱥᱤᱢ ᱥᱟᱺᱰᱤ ᱫᱩᱲᱩᱵ ᱮ ᱛᱟᱦᱮᱱᱟ᱾ ᱥᱤᱢ ᱜᱟᱲ ᱨᱮᱱ ᱦᱚᱲ, ᱥᱤᱢ ᱥᱟᱺᱰᱤ ᱢᱮᱱᱟᱭ ᱛᱟᱭᱟ᱾ ᱟᱫᱚ ᱱᱚᱝᱠᱟᱭ ᱥᱮᱱᱚᱜᱼᱟ, ᱫᱤᱱᱟᱹᱢ ᱚᱸᱰᱮ ᱮᱱᱮᱡ ᱦᱚᱪᱚ ᱠᱟᱠᱚᱣᱟ᱾ ᱟᱨ ᱮᱱᱮᱡ ᱠᱟᱛᱮ ᱟᱵᱟᱨ ᱵᱷᱳᱨ ᱛᱮ ᱟᱨᱚ ᱨᱩᱣᱟᱹᱲ ᱪᱟᱞᱟᱜᱼᱟ᱾ ᱟᱫᱚ ᱢᱤᱫ ᱫᱤᱱ ᱵᱟᱨᱥᱤᱧ ᱵᱟᱭ ᱦᱮᱡ ᱞᱮᱱᱠᱷᱟᱱ ᱫᱚ, ᱛᱟᱦᱚᱞᱮ ᱠᱷᱟᱱ ᱱᱩᱠᱩ ᱵᱮᱥᱨᱟ ᱠᱩᱲᱤ ᱠᱚ ᱩᱱᱟᱹᱜ ᱟᱫᱟᱨ ᱵᱟᱭᱟᱨ ᱢᱮᱱᱟᱜ ᱠᱚᱣᱟ, ᱮᱫᱮᱞ ᱠᱟᱯᱟᱴ ᱡᱷᱟᱢᱟᱴ ᱠᱚ ᱛᱟᱦᱮᱸ ᱠᱟᱱᱟ ᱵᱮᱥᱨᱟ ᱠᱚᱨᱮᱱ ᱠᱩᱲᱤ ᱜᱤᱫᱽᱨᱟᱹ᱾ ᱱᱩᱠᱩ ᱠᱚ ᱞᱟᱹᱭᱟ ᱡᱮ, "ᱴᱩᱰᱩ ᱠᱚᱲᱟ ᱵᱟᱭ ᱦᱮᱡ ᱞᱮᱱᱠᱷᱟᱱ ᱫᱚ ᱟᱯᱱᱟᱨᱟᱜ ᱢᱚᱱᱮ ᱠᱤ ᱟᱨ ᱮᱱᱮᱡ ᱥᱮᱨᱮᱧ ᱨᱮ ᱩᱱᱟᱹᱜ ᱪᱷᱤᱞᱠᱟᱹᱜᱼᱟ? ᱱᱚᱰᱮ ᱵᱟᱭᱟᱨ ᱫᱟᱫᱟᱭ ᱨᱩᱭᱮᱫ ᱨᱮᱦᱚᱸ ᱩᱱᱤ ᱞᱮᱠᱟ ᱫᱚ ᱵᱟᱭ ᱨᱩ ᱫᱟᱲᱮᱭᱟᱜᱼᱟ᱾" ᱟᱫᱚ ᱱᱚᱣᱟ ᱠᱟᱛᱷᱟ ᱠᱚ ᱠᱟᱱᱮ ᱜᱷᱚᱥᱟ ᱟᱸᱡᱚᱢ ᱠᱮᱫ ᱠᱷᱟᱱ ᱩᱱᱠᱩ ᱡᱟᱦᱟᱸ ᱵᱮᱥᱨᱟ ᱠᱚᱨᱮᱱ ᱠᱚᱲᱟ ᱠᱚ, ᱱᱩᱠᱩ ᱠᱚ ᱨᱤᱥᱟᱹᱣ ᱮᱱᱟ ᱠᱚ᱾ ᱩᱱᱠᱩ ᱨᱮᱱ ᱥᱚᱨᱫᱟᱨ ᱡᱟᱦᱟᱸᱭ ᱛᱟᱦᱮᱸ ᱠᱟᱱᱟ, ᱩᱱᱠᱩ ᱨᱮᱱ ᱵᱚᱦᱚᱜ ᱮ ᱛᱟᱦᱮᱸ ᱠᱟᱱ ᱫᱚ ᱢᱤᱫᱴᱟᱝ ᱠᱚᱲᱟ, ᱟᱠᱚ ᱜᱨᱩᱯ ᱨᱮᱱ ᱞᱤᱰᱟᱨ ᱠᱟᱱᱟᱭ, ᱩᱱᱤ ᱫᱚ ᱵᱮᱥᱨᱟ ᱵᱟᱭᱟᱨ ᱠᱚ ᱢᱮᱛᱟᱭᱟ᱾ ᱟᱹᱰᱤ ᱠᱟᱡᱟᱠ ᱵᱟᱭᱟᱨ ᱤᱭᱟᱹ ᱜᱮᱭᱟᱭ᱾ ᱱᱩᱭ ᱨᱮᱱ ᱢᱤᱫᱴᱟᱝ ᱵᱟᱭᱟᱨ ᱠᱟᱰᱟᱭ ᱛᱟᱦᱮᱸ ᱠᱟᱱᱟ᱾ ᱱᱩᱭ ᱟᱡ ᱡᱟᱭ ᱢᱮᱛᱟᱭ ᱛᱟᱹᱭ ᱟᱸᱡᱚᱢᱟ᱾ ᱛᱚ ᱩᱱᱤ ᱠᱟᱰᱟ ᱥᱚᱸᱜᱮ ᱥᱚᱸᱜᱮ ᱠᱟᱛᱮ ᱪᱟᱞᱟᱜᱼᱟᱭ, ᱡᱟᱦᱟᱸ ᱨᱮ ᱥᱮᱱᱚᱜᱼᱟᱭ, ᱠᱟᱰᱟᱭ ᱟᱹᱛᱤᱧ ᱛᱟᱭᱟ, ᱟᱨᱚ ᱠᱟᱰᱟ ᱫᱮᱡ ᱠᱟᱛᱮ ᱨᱩᱣᱟᱹᱲᱟᱭ᱾ ᱚᱱᱠᱟ ᱩᱱᱤ ᱚᱱᱠᱟ ᱢᱤᱫᱴᱟᱝ ᱟᱭᱟᱜ ᱠᱟᱹᱢᱤ ᱦᱚᱨᱟ ᱨᱮ ᱚᱱᱠᱟᱱ ᱠᱟᱰᱟ ᱥᱚᱸᱜᱮ ᱩᱱᱤ ᱚᱱᱠᱟ ᱟᱹᱥᱩᱞ ᱞᱮᱫᱮᱭᱟᱭ᱾ ᱛᱟᱦᱞᱮ ᱩᱱᱤ ᱠᱚᱲᱟᱭ ᱨᱤᱥᱟᱹᱣ ᱮᱱᱟ ᱡᱮ, "ᱛᱟᱦᱞᱮ ᱱᱩᱭ ᱠᱚᱲᱟ ᱦᱚᱛᱮᱡ ᱛᱮ ᱤᱧ ᱫᱚ ᱱᱩᱠᱩ ᱱᱚᱰᱮᱱ ᱴᱩᱰᱩ, ᱵᱮᱥᱨᱟ ᱠᱩᱲᱤ ᱠᱚ ᱤᱧ ᱫᱚ ᱵᱟᱠᱚ ᱵᱮᱥᱟᱹᱧ ᱠᱟᱱᱟ, ᱛᱟᱦᱞᱮ ᱩᱱᱤ ᱪᱤᱠᱟᱹᱛᱮ ᱱᱟᱥᱟᱣ ᱦᱩᱭᱩᱜᱼᱟ?" ᱚᱱᱟ ᱯᱷᱟᱸᱫᱮ ᱯᱷᱟᱹᱨᱯᱷᱤᱛᱤ ᱠᱚᱨᱟᱣ ᱠᱮᱫᱟ᱾ ᱟᱠᱚᱨᱮᱱ ᱠᱤᱪᱷᱩ ᱠᱚᱲᱟᱭ ᱞᱟᱹᱭᱟᱫ ᱠᱚᱣᱟ᱾ ᱟᱫᱚ ᱢᱤᱫ ᱫᱤᱱ ᱫᱚ ᱱᱚᱝᱠᱟ ᱫᱟᱜ ᱫᱤᱱ ᱨᱮ ᱚᱱᱟ ᱱᱟᱹᱭ, ᱥᱩᱲᱟᱹ ᱱᱟᱹᱭ ᱵᱟᱱ ᱟᱠᱟᱱᱟ᱾ ᱛᱚ ᱚᱱᱟᱨᱮ ᱚᱱᱟ ᱞᱟᱲ ᱱᱟᱹᱲᱤ ᱢᱤᱫᱴᱟᱝ ᱦᱟᱱᱟ ᱫᱷᱟᱨᱮ ᱟᱨ ᱱᱚᱣᱟ ᱫᱷᱟᱨᱮ ᱫᱟᱨᱮ ᱴᱩᱸᱰᱟᱹᱝ ᱯᱟᱨᱚᱢ ᱠᱟᱛᱮ ᱱᱚᱣᱟ ᱢᱤᱫᱴᱟᱝ ᱢᱚᱴᱟ ᱞᱟᱲ ᱱᱟᱹᱲᱤ ᱦᱟᱱᱛᱮ ᱱᱟᱛᱮ ᱴᱩᱸᱰᱟᱹᱝ ᱯᱟᱨᱚᱢ ᱟᱠᱟᱱᱟ᱾ ᱡᱚᱠᱷᱚᱱ ᱱᱚᱣᱟ ᱯᱮᱨᱮᱡᱚᱜᱼᱟ, ᱩᱱᱤ ᱫᱚ ᱚᱱᱟᱛᱮ ᱚᱱᱟ ᱛᱩᱢᱫᱟᱹᱜ ᱴᱟᱢᱟᱠ ᱟᱠᱟ ᱠᱟᱛᱮ ᱚᱱᱟ ᱚᱱᱠᱟ ᱚᱱᱟ ᱱᱟᱹᱲᱤ ᱨᱮᱱᱟᱜ ᱤᱭᱟᱹ ᱠᱚ ᱥᱟᱵ ᱠᱟᱛᱮ, ᱡᱟᱦᱟᱸ ᱟᱨᱚ ᱠᱟᱹᱴᱤᱡ ᱱᱟᱹᱲᱤ ᱠᱚ ᱚᱱᱟ ᱥᱟᱵ ᱠᱟᱛᱮ ᱯᱟᱨᱚᱢ ᱪᱟᱞᱟᱣ ᱠᱚᱜᱼᱟᱭ᱾ ᱟᱨ ᱩᱱᱠᱩ ᱮᱱᱮᱡ ᱠᱟᱛᱮ ᱟᱨᱦᱚᱸ ᱧᱤᱫᱟᱹᱭ ᱨᱩᱣᱟᱹᱲ ᱠᱚᱜᱼᱟ, ᱵᱷᱳᱨ ᱛᱮ ᱨᱩᱣᱟᱹᱲᱟ᱾ ᱟᱫᱚ ᱱᱚᱜᱼᱚ ᱱᱚᱝᱠᱟ ᱩᱱᱠᱩᱣᱟᱜ ᱮᱱᱮᱡ ᱥᱮᱨᱮᱧ ᱟᱠᱷᱲᱟ ᱨᱮ ᱥᱮᱱ ᱦᱤᱡᱩᱜ ᱠᱟᱱ ᱠᱷᱟᱹᱛᱤᱨ ᱛᱮ ᱚᱱᱟ ᱞᱟᱲ ᱱᱟᱹᱲᱤ ᱛᱮ ᱴᱩᱸᱰᱟᱹᱝ ᱯᱟᱨᱚᱢᱚᱜ ᱛᱮ ᱱᱩᱭ ᱵᱮᱥᱨᱟ ᱵᱟᱭᱟᱨ ᱫᱚ ᱢᱤᱫ ᱫᱤᱱ ᱚᱱᱟ ᱫᱟᱨᱮ ᱴᱷᱮᱱ ᱠᱷᱚᱱ ᱡᱟᱦᱟᱸ ᱨᱮ ᱱᱟᱹᱲᱤ ᱨᱟᱠᱟᱵ ᱟᱠᱟᱱ ᱫᱚ ᱚᱱᱟ ᱯᱷᱮᱰ ᱮ ᱢᱟᱜ ᱦᱚᱴᱚ ᱠᱟᱫᱟ᱾ ᱛᱟᱦᱞᱮ ᱧᱤᱫᱟᱹ ᱵᱮᱲᱟ ᱡᱚᱠᱷᱚᱱ ᱚᱱᱠᱟ ᱮᱱᱦᱤᱞᱳᱜ ᱫᱟᱜ ᱟᱠᱟᱫᱟ, ᱢᱟᱜ ᱦᱚᱴᱚ ᱠᱟᱫᱟᱭ, ᱟᱨᱚ ᱫᱟᱜ ᱡᱚᱠᱷᱚᱱ ᱯᱟᱨᱚᱢ ᱦᱤᱡᱩᱜ ᱠᱟᱱᱛᱮ ᱛᱟᱞᱟ ᱤᱭᱟᱹᱨᱮ ᱩᱱᱤ ᱫᱚ ᱚᱱᱟ ᱛᱚᱯᱟᱜ ᱠᱟᱛᱮ ᱵᱚᱦᱮᱞᱚᱜ ᱠᱟᱱ ᱱᱚᱣᱟ ᱫᱷᱤᱨᱤ ᱱᱟᱹᱭ ᱠᱟᱱᱟ, ᱡᱟᱦᱟᱸ ᱫᱚ ᱢᱟᱱᱮ ᱚᱱᱠᱟ ᱦᱚᱲᱯᱟ ᱵᱟᱱ ᱦᱤᱡᱩᱜᱼᱟ, ᱚᱱᱠᱟ ᱫᱚ ᱚᱱᱟ ᱫᱚ ᱟᱹᱛᱩᱭᱮᱱᱟᱭ᱾ ᱩᱱᱤ ᱥᱤᱢ ᱥᱟᱺᱰᱤ ᱫᱚ ᱪᱚᱴ ᱪᱚᱴ ᱛᱮ ᱩᱰᱟᱹᱣ ᱪᱟᱱᱟ, ᱫᱟᱨᱮ ᱪᱚᱴ ᱨᱮ ᱧᱩᱛ ᱨᱮᱦᱚᱸ ᱵᱟᱭ ᱩᱰᱟᱹᱣ ᱫᱟᱲᱮ, ᱪᱚᱴ ᱨᱟᱠᱟᱵ ᱮᱱᱟᱭ, ᱩᱱᱤ ᱫᱚ ᱤᱭᱟᱹ ᱪᱟᱞᱟᱣ ᱮᱱᱟᱭ, ᱟᱹᱛᱩ ᱪᱟᱞᱟᱣ ᱮᱱᱟᱭ᱾ ᱴᱟᱢᱟᱠ ᱛᱩᱢᱫᱟᱹᱜ ᱛᱟᱦᱮᱸ ᱠᱟᱱᱛᱮ ᱠᱤᱱᱛᱩ ᱵᱟᱧᱪᱟᱣ ᱮᱱᱟᱭ, ᱪᱟᱯᱮ ᱛᱟᱦᱮᱸᱭᱮᱱᱟᱭ᱾ ᱴᱟᱢᱟᱠ ᱨᱮ ᱫᱟᱜ ᱵᱟᱝ ᱵᱚᱞᱚ ᱞᱮᱱᱟ, ᱚᱱᱟ ᱦᱟᱹᱨᱩᱵ ᱠᱟᱛᱮ ᱪᱟᱞᱟᱣ ᱮᱱᱟᱭ᱾ ᱢᱮᱱᱠᱷᱟᱱ ᱫᱚᱢᱮ ᱫᱟᱜ ᱮ ᱧᱩ ᱠᱮᱫᱟ᱾ ᱫᱟᱜ ᱧᱩ ᱛᱮ ᱱᱩᱭ ᱫᱚ ᱜᱮᱭᱟᱱ ᱟᱫ ᱮᱱ ᱛᱟᱭᱟ᱾ ᱡᱟᱦᱟᱸ ᱥᱮᱫ ᱛᱮ ᱞᱟᱲ ᱱᱟᱹᱲᱤ ᱯᱟᱨᱚᱢ ᱠᱷᱚᱱ ᱞᱟᱛᱟᱨ ᱫᱷᱟᱨᱮ ᱨᱮ ᱱᱩᱠᱩ ᱵᱮᱥᱨᱟ ᱠᱚᱣᱟᱜ ᱜᱷᱟᱴ ᱢᱮᱱᱟᱜᱼᱟ᱾ ᱟᱫᱚ ᱮᱱᱦᱤᱞᱳᱜ ᱧᱤᱫᱟᱹ ᱩᱱᱤ ᱵᱮᱥᱨᱟ ᱵᱟᱭᱟᱨ ᱡᱟᱦᱟᱸᱭ, ᱩᱱᱤ ᱫᱚ ᱮᱱᱮᱡ ᱠᱮᱫ ᱠᱚᱣᱟ ᱠᱩᱲᱤ ᱠᱚ ᱚᱱᱟ ᱟᱠᱷᱲᱟ ᱨᱮ᱾ ᱟᱫᱚ ᱱᱩᱠᱩ ᱫᱚ ᱮᱠᱫᱚᱢ ᱥᱮᱛᱟᱜ ᱥᱟᱶᱛᱮ ᱵᱷᱳᱨ ᱵᱷᱳᱨ ᱛᱮ ᱯᱟᱭᱟᱜ ᱯᱩᱭᱩᱜ ᱛᱮ ᱟᱫᱚ ᱚᱱᱟ ᱱᱚᱰᱮ ᱛᱷᱟᱹᱨᱤ ᱵᱟᱹᱴᱤ ᱟᱹᱜᱩ ᱠᱟᱛᱮ ᱞᱟᱛᱟᱨ ᱜᱷᱟᱴ ᱨᱮᱠᱚ ᱪᱟᱞᱟᱜ ᱠᱟᱱᱟ᱾ ᱩᱢᱩᱜ ᱟᱠᱚ ᱥᱮᱛᱟᱜ ᱨᱮ, ᱛᱷᱟᱹᱨᱤ ᱵᱟᱹᱴᱤ ᱠᱚ ᱜᱷᱟᱥᱟᱣ ᱟᱠᱚ᱾ ᱟᱫᱚ ᱠᱚ ᱞᱟᱹᱭᱫᱟ, "ᱦᱮᱱᱟ ᱦᱚᱞᱟ ᱫᱚ ᱴᱩᱰᱩ ᱠᱚᱲᱟ ᱵᱟᱭ ᱦᱮᱡ ᱞᱮᱱᱟ, ᱢᱟᱹᱫᱟᱹᱲᱤᱭᱟᱹ ᱵᱟᱭ ᱦᱮᱡ ᱞᱮᱱᱟ᱾" ᱮᱱᱟ ᱢᱟᱹᱫᱟᱹᱲᱤᱭᱟᱹ ᱵᱟᱭ ᱛᱟᱦᱮᱸ ᱞᱮᱱᱠᱷᱟᱱ ᱠᱤ ᱱᱩᱠᱩ ᱮᱱᱮᱡ ᱨᱮ ᱡᱤᱣᱤ ᱦᱤᱡᱩᱜᱼᱟ? ᱵᱮᱥᱨᱟ ᱫᱟᱫᱟ, ᱵᱮᱥᱨᱟ ᱵᱟᱭᱟᱨᱟᱜ ᱱᱚᱣᱟ ᱨᱩ ᱛᱮ ᱡᱟᱸᱜᱟ ᱤᱧᱟᱹᱜ ᱵᱟᱝ ᱪᱤᱞᱠᱟᱹᱣ ᱞᱮᱱᱟ᱾ ᱚᱱᱠᱟ ᱜᱚᱞᱯᱚᱭ ᱫᱟᱠᱚ, ᱧᱮᱞᱮ ᱠᱟᱱᱟ ᱠᱚ ᱟᱠᱚ ᱚᱱᱟ ᱜᱷᱟᱴ ᱫᱷᱟᱨᱮ ᱨᱮᱜᱮ ᱮᱢᱱᱤ ᱜᱮ ᱴᱷᱟᱹᱠᱩᱨᱟᱜ ᱵᱤᱫᱷᱟᱱ, ᱡᱮ ᱚᱸᱰᱮ ᱱᱩᱭ ᱫᱚ ᱚᱱᱟ ᱡᱚᱠᱷᱚᱱ ᱫᱟᱜ, ᱚᱱᱟ ᱢᱤᱫᱴᱟᱝ ᱫᱟᱨᱮ ᱢᱮᱱᱟᱜᱼᱟ, ᱚᱱᱟ ᱜᱟᱵᱷᱟ ᱫᱷᱟᱨᱮ ᱨᱮ ᱩᱱᱤ ᱫᱚ ᱚᱱᱟ ᱫᱟᱨᱮ ᱨᱮ ᱨᱮᱦᱮᱫ ᱨᱮ ᱰᱷᱟᱝ ᱟᱠᱟᱱᱟ᱾ ᱟᱨ ᱫᱟᱜ ᱫᱚ ᱤᱱ ᱛᱮᱜᱮ ᱫᱟᱜ ᱟᱹᱪᱩᱨᱮᱱ ᱠᱷᱟᱱ ᱫᱚ ᱚᱱᱟ ᱢᱟᱱᱮ ᱠᱷᱚᱨᱚᱥᱨᱳᱛᱟ ᱦᱚᱲᱯᱟ ᱵᱟᱱ ᱱᱟᱹᱭ ᱨᱮᱱᱟᱜ ᱫᱟᱜ ᱢᱟ ᱟᱸᱡᱮᱫ ᱮᱱ, ᱚᱸᱰᱮ ᱚᱱᱠᱟ ᱰᱮᱴᱮᱵ ᱰᱮᱴᱮᱵ ᱮ ᱡᱤᱣᱮᱫ ᱜᱮ ᱛᱟᱦᱮᱸ ᱠᱟᱱᱟᱭ᱾ ᱟᱫᱚ ᱧᱮᱞ ᱠᱟᱛᱮ ᱫᱟᱹᱲ ᱥᱮᱱ ᱠᱟᱛᱮ ᱠᱚ ᱦᱟᱹᱯᱩ ᱠᱚᱠᱚ ᱧᱮᱞ ᱠᱮᱫᱮᱭᱟ, ᱟᱨ ᱩᱱᱤ ᱥᱤᱢ ᱥᱟᱺᱰᱤ ᱪᱚᱴ ᱨᱮ ᱦᱮᱡ ᱠᱟᱛᱮ ᱟᱵ ᱟᱠᱟᱱᱟᱭ, ᱩᱱᱤ ᱥᱤᱢ ᱥᱟᱺᱰᱤ ᱠᱩᱠᱲᱩᱭᱮᱫᱟᱭ, ᱨᱟᱜ ᱮᱫᱟᱭ᱾ ᱛᱟᱦᱞᱮ ᱚᱱᱟ ᱧᱮᱞ ᱠᱟᱛᱮ ᱠᱚ ᱵᱩᱡᱽ ᱠᱮᱫᱟ, ᱫᱮᱠᱷᱤ ᱪᱤᱞᱤ ᱫᱚ ᱚᱱᱛᱮ ᱧᱮᱞ ᱫᱟᱭ, ᱧᱮᱞ ᱢᱟ ᱱᱩᱭ ᱵᱮᱥᱨᱟ ᱠᱚᱲᱟ ᱟᱠᱚᱭᱤᱡ ᱢᱟᱹᱫᱟᱹᱲᱤᱭᱟᱹ ᱱᱚᱝᱠᱟ ᱜᱚᱡ ᱠᱟᱛᱮ ᱚᱪᱮᱛ ᱢᱮᱱᱟᱭᱟ, ᱵᱟᱭ ᱜᱚᱡ ᱟᱠᱟᱱᱟ, ᱱᱚᱝᱠᱟ ᱫᱟᱜ ᱧᱩ ᱛᱮ᱾ ᱚᱱᱟ ᱠᱚ ᱥᱟᱹᱨᱩ ᱠᱚᱠᱚ ᱚᱪᱚᱜ ᱠᱟᱛᱮ ᱱᱩᱠᱩ ᱠᱚ ᱞᱤᱱ ᱵᱟᱲᱟ ᱠᱮᱫᱮᱭᱟ, ᱢᱚᱪᱟ ᱠᱷᱚᱱ ᱫᱟᱜ ᱩᱰᱩᱠᱮᱱ ᱛᱟᱭᱟ, ᱟᱫᱚ ᱥᱟᱸᱦᱮᱫ ᱠᱮᱫᱟᱭ᱾ ᱱᱩᱠᱩ ᱚᱱᱟ ᱜᱷᱩᱴᱨᱩ ᱤᱫᱤ ᱠᱟᱛᱮ ᱟᱨ ᱚᱲᱟᱜ ᱠᱚ ᱫᱟᱹᱲ ᱥᱮᱱ ᱠᱟᱛᱮ ᱠᱚ ᱚᱱᱟ ᱠᱚ ᱟᱹᱜᱩ ᱟᱫᱮᱭᱟ ᱠᱚ, ᱫᱷᱩᱛᱤ ᱠᱚ ᱟᱹᱜᱩ ᱟᱫᱮᱭᱟ, ᱯᱟᱞᱟᱴ ᱦᱚᱪᱚ ᱠᱮᱫᱮᱭᱟ ᱠᱚ᱾ ᱟᱨ ᱚᱱᱟ ᱡᱤᱱᱤᱥ ᱠᱚᱠᱚ ᱥᱮᱸᱠᱟ ᱥᱮᱸᱠᱤ ᱠᱮᱫ ᱛᱟᱭᱟ ᱵᱤᱨ ᱵᱷᱤᱛᱨᱤ ᱨᱮ᱾ ᱟᱨ ᱠᱚ ᱱᱩᱠᱩ ᱟᱡ ᱠᱩᱲᱤ ᱦᱚᱯᱚᱱ ᱠᱚ ᱞᱟᱸᱫᱟ ᱠᱮᱫᱟ ᱠᱚ᱾ ᱞᱟᱸᱫᱟ ᱠᱮᱫ ᱠᱷᱟᱱ ᱠᱚ ᱞᱟᱹᱭ ᱫᱟᱠᱚ, "ᱢᱟ ᱢᱤᱫ ᱟᱠᱷᱲᱟ ᱮᱱᱮᱡ ᱦᱚᱴᱚ ᱠᱟᱵᱚᱱ ᱢᱮ᱾" ᱟᱫᱚ ᱩᱱᱤ ᱚᱸᱰᱮ ᱨᱩ ᱠᱮᱫᱟᱭ, ᱨᱩ ᱠᱮᱫ ᱠᱷᱟᱱ ᱛᱟᱦᱞᱮ ᱵᱮᱥᱨᱟ ᱴᱷᱮᱱ, ᱵᱮᱥᱨᱟ ᱵᱟᱭᱟᱨ ᱟᱸᱡᱚᱢ ᱛᱤᱭᱳᱜ ᱠᱮᱫᱟᱭ, "ᱮ ᱵᱟᱵᱟ, ᱩᱱᱤ ᱠᱚᱲᱟ ᱫᱚ ᱦᱟᱱᱮ ᱢᱮᱱᱟᱭ, ᱵᱟᱭ ᱜᱚᱡ ᱠᱟᱱᱟ ᱛᱚ᱾" ᱛᱟᱦᱞᱮ ᱩᱱᱤ ᱟᱨ ᱚᱱᱠᱟ ᱠᱟᱛᱮ ᱚᱲᱟᱜ ᱮ ᱨᱩᱣᱟᱹᱲ ᱥᱮᱱ ᱮᱱᱟ᱾ ᱵᱩᱡᱽ ᱠᱮᱫᱟ ᱠᱚ ᱱᱩᱠᱩ, ᱱᱚᱣᱟ ᱫᱚ ᱩᱱᱤᱭᱟᱜ ᱠᱟᱹᱢᱤ ᱠᱟᱱ ᱜᱮᱭᱟ᱾ ᱛᱟᱦᱞᱮ ᱡᱚᱠᱷᱚᱱ ᱱᱚᱝᱠᱟ ᱠᱚ ᱜᱚᱡᱮ ᱠᱟᱱ ᱛᱟᱦᱮᱸᱱ, ᱤᱱᱟᱹ, ᱢᱟᱱᱮ ᱚᱱᱠᱟ ᱤᱭᱟᱹ ᱠᱟᱱᱟᱭ, ᱟᱫᱚ ᱮᱱᱦᱚᱸ ᱱᱩᱭ ᱫᱚ ᱦᱤᱡᱩᱜ ᱥᱮᱱᱚᱜ ᱠᱟᱱᱟᱭ᱾ ᱛᱟᱦᱞᱮ ᱟᱨᱚ ᱱᱚᱝᱠᱟᱱ ᱢᱤᱫ ᱫᱤᱱ ᱦᱮᱡ ᱠᱟᱱᱟ, ᱱᱟᱹᱭ ᱫᱚ ᱟᱸᱡᱮᱫ ᱜᱮᱭᱟ, ᱥᱤᱢ ᱟᱹᱜᱩ ᱠᱟᱛᱮ ᱟᱵᱟᱨ ᱦᱮᱡ ᱠᱟᱱᱟ, ᱱᱩᱭᱟᱜ ᱫᱚ ᱨᱟᱹᱥᱠᱟᱹ ᱢᱚᱱᱮ ᱚᱲᱟᱜ ᱨᱮ ᱵᱟᱝ ᱴᱟᱨᱦᱟᱜ ᱛᱟᱭ᱾ ᱟᱨ ᱮᱥᱠᱟᱨ ᱜᱮ ᱦᱤᱡᱩᱜᱼᱟ, ᱩᱱᱤ ᱥᱤᱢ ᱥᱟᱺᱰᱤ ᱜᱮ ᱜᱚᱲᱚᱣᱟᱭᱟᱭ᱾ ᱛᱟᱦᱚᱞᱮ ᱩᱱᱤ ᱚᱸᱰᱮ ᱦᱮᱡ ᱮᱱ ᱠᱷᱟᱱᱮ ᱚᱱᱠᱟ ᱮᱱᱦᱤᱞᱳᱜ ᱮᱱᱮᱡ ᱠᱮᱫ ᱠᱚᱣᱟ᱾ ᱛᱟᱦᱚᱞᱮ ᱱᱩᱭ ᱴᱷᱤᱠ ᱠᱮᱫᱟᱭ ᱡᱮ ᱟᱭᱟᱜ ᱩᱱᱤ ᱠᱟᱰᱟ, ᱨᱚᱨᱚᱜ ᱠᱟᱰᱟ ᱨᱮ ᱟᱡ ᱢᱮᱛᱟ ᱫᱮᱭᱟᱭ, "ᱱᱩᱭ ᱢᱟ ᱨᱚᱜ ᱜᱚᱡᱮ ᱢᱮ᱾" ᱨᱚᱨᱚᱜ ᱵᱚᱸᱜᱟᱭ ᱥᱟᱢᱯᱟᱣ ᱟᱫᱮᱭᱟ᱾ ᱟᱫᱚ ᱡᱚᱠᱷᱚᱱ ᱩᱱᱤ ᱠᱚᱲᱟ ᱜᱮ ᱚᱱᱠᱟ ᱥᱮᱛᱟᱜ ᱵᱮᱲᱟᱭ ᱨᱩᱣᱟᱹᱲ ᱠᱟᱱ ᱛᱟᱦᱮᱸᱫ, ᱤᱱᱠᱟᱹᱱ ᱚᱠᱛᱚ ᱨᱮᱜᱮ ᱵᱷᱳᱨ ᱛᱮ ᱩᱱᱤ ᱠᱟᱰᱟᱭ ᱞᱟᱜᱟ ᱠᱮᱫᱮᱭᱟ᱾ ᱮᱢᱚᱱᱮ ᱞᱟᱜᱟ ᱛᱮ ᱞᱟᱜᱟ ᱠᱮᱫᱮᱭᱟ, ᱱᱩᱭ ᱛᱚ ᱚᱱᱟ ᱛᱩᱢᱫᱟᱹᱜ ᱴᱟᱢᱟᱠ ᱫᱚ ᱫᱟᱹᱲ ᱵᱟᱹᱜᱤᱭᱟᱫᱟ, ᱟᱨ ᱥᱤᱢ ᱫᱚ ᱪᱚᱴ ᱪᱚᱴ ᱛᱮ ᱩᱰᱟᱹᱣ ᱪᱟᱞᱟᱣ ᱮᱱᱟᱭ᱾ ᱛᱚ ᱵᱤᱨ ᱨᱮ ᱞᱟᱜᱟ ᱠᱟᱱᱟᱭ, ᱢᱤᱫᱴᱟᱝ ᱵᱤᱨ ᱨᱮ ᱢᱟᱫ ᱡᱷᱩᱲ ᱢᱮᱱᱟᱜᱼᱟ, ᱵᱩᱨᱩ ᱢᱟᱫ ᱢᱮᱱᱟᱜᱼᱟ ᱵᱤᱨ ᱫᱷᱟᱨᱮ ᱨᱮ᱾ ᱱᱚᱣᱟ ᱢᱟᱫ ᱡᱚᱠᱷᱚᱱ ᱡᱷᱩᱲ ᱵᱷᱤᱛᱨᱤ ᱨᱮ ᱱᱩᱭ ᱫᱚᱭ ᱵᱚᱞᱚᱭᱮᱱ ᱛᱮ ᱩᱠᱩᱭᱮᱱᱟ᱾ ᱩᱱᱤ ᱠᱟᱰᱟ ᱱᱚᱝᱠᱟ ᱟᱹᱰᱤ ᱢᱟᱨᱟᱝ ᱫᱮᱨᱮᱧ ᱛᱟᱭ, ᱦᱤᱲᱤᱧ ᱯᱩᱨᱟᱹ ᱠᱟᱱ ᱱᱚᱝᱠᱟ ᱫᱮᱨᱮᱧ ᱢᱮᱱᱟᱜ ᱛᱟᱭᱟ, ᱵᱟᱭ ᱤᱭᱟᱹ ᱫᱟᱲᱮᱭᱟᱫᱟ᱾ ᱱᱚᱝᱠᱟᱛᱮ ᱠᱚᱸᱰᱚᱢ ᱥᱚᱜᱮ ᱠᱟᱛᱮ ᱵᱚᱦᱚᱜ ᱮ, ᱩᱱᱤ ᱨᱚᱜᱮ ᱢᱮᱱᱛᱮ ᱵᱚᱦᱚᱜ ᱮ ᱥᱟᱢᱵᱟᱣ ᱞᱮᱫᱟ, ᱢᱮᱱᱠᱷᱟᱱ ᱚᱱᱟ ᱢᱟᱫ ᱨᱮ ᱤᱭᱟᱹ ᱢᱟ ᱡᱷᱟᱹᱞᱤᱭᱮᱱ ᱛᱟᱭ, ᱫᱮᱨᱮᱧ ᱟᱴᱚᱠ ᱮᱱ ᱛᱟᱭ, ᱟᱫᱚ ᱫᱮᱨᱮᱧ ᱵᱟᱭ ᱩᱰᱩᱠ ᱫᱟᱲᱮᱭᱟᱜ ᱠᱟᱱᱟ᱾ ᱛᱟ ᱱᱩᱭ ᱥᱤᱢ ᱥᱟᱺᱰᱤ ᱪᱚᱴ ᱨᱮ ᱛᱟᱦᱮᱸ ᱠᱟᱱᱟ, ᱢᱟᱫ ᱫᱟᱨᱮ ᱪᱚᱴ ᱛᱮ ᱩᱰᱟᱹᱜ ᱠᱟᱱᱟ, ᱢᱟᱫ ᱫᱟᱨᱮ ᱠᱷᱚᱱᱟᱜ ᱵᱷᱤᱛᱨᱤ ᱨᱮ ᱢᱟᱜ ᱟᱬᱜᱚ ᱠᱟᱛᱮ ᱱᱩᱭᱟᱜ ᱵᱟᱱᱟᱨ ᱠᱟᱰᱟ ᱟᱴᱚᱠ ᱠᱟᱱ, ᱟᱸᱰᱨᱟᱜ ᱠᱟᱱ ᱠᱟᱰᱟ ᱵᱟᱱᱟᱨ ᱢᱮᱫ ᱮ ᱛᱚᱵᱟᱜ ᱠᱟᱬᱟ ᱜᱚᱫ ᱠᱟᱫᱮᱭᱟ᱾ ᱛᱟᱦᱞᱮ ᱩᱱᱤ ᱦᱚᱸ ᱚᱱᱠᱟ ᱞᱮᱠᱟᱛᱮ ᱮᱠᱫᱚᱢ ᱟᱸᱰᱨᱟᱣ ᱮᱱᱟᱭ, ᱢᱮᱫ ᱠᱟᱬᱟᱭᱮᱱ ᱛᱟᱭ, ᱫᱚᱢᱮ ᱱᱚᱝᱠᱟ ᱪᱷᱚᱵᱚ ᱠᱟᱛᱮ ᱠᱳᱱᱳ ᱨᱚᱠᱚᱢ ᱩᱰᱩᱠ ᱠᱮᱫ ᱠᱷᱟᱱ ᱫᱚ ᱵᱚᱦᱚᱜ ᱦᱩᱛᱢᱟᱹ ᱩᱰᱩᱠ ᱠᱟᱛᱮ ᱢᱮᱫ ᱢᱟ ᱵᱟᱹᱱᱩᱜ ᱛᱟᱭ, ᱢᱮᱫ ᱠᱟᱬᱟ ᱟᱠᱟᱱ ᱛᱟᱭ, ᱮᱠᱫᱚᱢ ᱟᱸᱰᱨᱟᱣ ᱟᱛᱮ ᱵᱟᱭᱟᱨ ᱠᱟᱰᱟ ᱫᱟᱹᱲ ᱠᱮᱫᱟᱭ, ᱚᱱᱟ ᱱᱟᱹᱭ ᱫᱟᱜ ᱨᱮ ᱡᱚᱵᱮᱭᱮᱱᱟ, ᱵᱟᱭ ᱴᱷᱤᱠ ᱫᱟᱲᱮᱭᱟᱫᱟ᱾ ᱛᱟ ᱱᱩᱭ ᱱᱟᱹᱭ ᱫᱟᱜ ᱚᱱᱠᱟ ᱡᱚᱵᱮᱭᱮᱱ ᱠᱷᱟᱱᱮ ᱩᱱᱤ ᱚᱠᱟ ᱞᱮᱠᱟᱛᱮ ᱵᱷᱤᱛᱨᱤ ᱠᱷᱚᱱ ᱩᱰᱩᱠ ᱠᱟᱛᱮ ᱚᱱᱟ ᱛᱩᱢᱫᱟᱹᱜ ᱴᱟᱢᱟᱠ ᱠᱚᱫᱚ ᱦᱟᱱᱛᱮ ᱱᱟᱛᱮ ᱵᱩᱡᱩᱨ ᱛᱟᱦᱮᱸᱭᱮᱱᱟ, ᱩᱱᱤ ᱥᱤᱢ ᱥᱟᱺᱰᱤ ᱜᱚᱜ ᱠᱟᱛᱮ ᱟᱨ ᱚᱲᱟᱜ ᱮ ᱨᱩᱣᱟᱹᱲ ᱮᱱᱟ᱾ ᱱᱚᱜᱼᱚᱭ ᱡᱮ ᱱᱩᱠᱩ ᱠᱚ ᱜᱚᱜ ᱟᱠᱟᱫᱮᱭᱟ, ᱱᱚᱣᱟ ᱢᱟᱱᱮ ᱱᱚᱝᱠᱟ ᱠᱚ ᱡᱚᱵᱮ ᱠᱟᱱᱟᱭ, ᱱᱩᱭ ᱥᱤᱢ ᱥᱟᱺᱰᱤ ᱜᱚᱜ ᱠᱟᱛᱮ ᱨᱩᱣᱟᱹᱲ ᱮᱱᱟᱭ, ᱟᱡ ᱛᱟᱨᱮᱱ ᱨᱮ ᱫᱩᱲᱩᱵ ᱠᱟᱛᱮ᱾ ᱚᱠᱟ ᱨᱮᱵᱚᱱ ᱧᱟᱢᱟ ᱱᱚᱣᱟ ᱠᱟᱛᱷᱟ? ᱟᱵᱚᱣᱟᱜ ᱵᱟᱦᱟ ᱨᱮᱱᱟᱜ ᱵᱚᱸᱜᱟ ᱰᱟᱦᱟᱨ ᱥᱮᱨᱮᱧ ᱨᱮ ᱢᱮᱱᱟᱜᱼᱟ, ᱡᱚᱠᱷᱚᱱ ᱱᱟᱭᱠᱮ ᱵᱚᱱ ᱫᱟᱨᱟᱢ ᱤᱫᱤᱭᱟ, ᱱᱚᱣᱟ ᱥᱮᱨᱮᱧ ᱵᱚᱱ ᱥᱮᱨᱮᱧᱟ᱾ ᱩᱱ ᱫᱚ ᱵᱚᱸᱜᱟ ᱚᱠᱛᱚ ᱨᱮᱱᱟᱜ ᱠᱷᱟᱹᱛᱤᱨ ᱛᱮ ᱟᱵᱚ ᱵᱟᱦᱟ ᱨᱮ ᱱᱚᱣᱟ ᱥᱮᱨᱮᱧ ᱟᱹᱛᱤᱧ ᱠᱟᱱᱟ᱾ ᱢᱟ ᱟᱸᱡᱚᱢ ᱛᱟᱵᱚᱱ ᱯᱮ᱾ ᱢᱟᱹᱡᱷᱤ ᱠᱚᱨᱮᱱ ᱵᱟᱭᱟᱨ ᱠᱟᱰᱟᱭ ᱡᱚᱵᱮ ᱟᱠᱟᱱ ᱜᱟᱝ ᱱᱟᱭ ᱨᱮ᱾ ᱢᱟᱹᱡᱷᱤ ᱠᱚᱨᱮᱱ ᱵᱟᱭᱟᱨ ᱠᱟᱰᱟᱭ ᱡᱚᱵᱮ ᱟᱠᱟᱱ ᱜᱟᱝ ᱱᱟᱭ ᱨᱮ᱾ ᱜᱟᱝ ᱱᱟᱭ ᱨᱮ, ᱢᱟᱱᱟ ᱪᱷᱚᱲᱟ ᱱᱟᱭ ᱨᱮ᱾ ᱜᱟᱝ ᱱᱟᱭ ᱨᱮ, ᱢᱟᱱᱟ ᱪᱷᱚᱲᱟ ᱱᱟᱭ ᱨᱮ᱾ ᱥᱩᱭᱠᱟᱹ ᱞᱮᱠᱟ ᱫᱮᱨᱮᱧ ᱛᱟᱭ ᱠᱟᱣᱰ ᱞᱮᱠᱟ ᱢᱮᱫ᱾ ᱥᱩᱭᱠᱟᱹ ᱞᱮᱠᱟ ᱫᱮᱨᱮᱧ ᱛᱟᱭ ᱠᱟᱣᱰ ᱞᱮᱠᱟ ᱢᱮᱫ᱾ ᱴᱤᱴᱤ ᱠᱩᱨᱩ ᱥᱟᱺᱰᱤ ᱢᱟᱱᱟ ᱵᱮᱥᱨᱟ ᱠᱚᱨᱮ ᱵᱟᱭᱟ᱾ ᱴᱤᱴᱤ ᱠᱩᱨᱩ ᱥᱟᱺᱰᱤ ᱢᱟᱱᱟ ᱵᱮᱥᱨᱟ ᱠᱚᱨᱮᱱ ᱵᱟᱭᱟ᱾ ᱵᱩᱱᱩᱢ ᱫᱟᱨᱟᱝ ᱨᱮ ᱠᱩᱲᱤ ᱠᱚ ᱫᱟᱱᱟ ᱠᱟᱧᱮ ᱯᱮ᱾ ᱵᱩᱱᱩᱢ ᱫᱟᱨᱟᱝ ᱨᱮ ᱠᱩᱲᱤ ᱠᱚ ᱫᱟᱱᱟ ᱠᱟᱧᱮ ᱯᱮ᱾ ᱥᱟᱜᱟᱲ ᱜᱟᱡᱟᱲ ᱨᱮ ᱠᱩᱲᱤ ᱠᱚ ᱱᱚᱠᱚ ᱠᱟᱧᱮ ᱯᱮ᱾ ᱥᱟᱜᱟᱲ ᱜᱟᱡᱟᱲ ᱨᱮ ᱠᱩᱲᱤ ᱠᱚ ᱱᱚᱠᱚ ᱠᱟᱧᱮ ᱯᱮ᱾ ᱢᱟᱹᱡᱷᱤ ᱠᱚᱨᱮᱱ ᱵᱟᱭᱟᱨ ᱠᱟᱰᱟᱭ ᱡᱚᱵᱮ ᱟᱠᱟᱱ ᱜᱟᱝ ᱱᱟᱭ ᱨᱮ᱾ ᱢᱟᱹᱡᱷᱤ ᱠᱚᱨᱮᱱ ᱵᱟᱭᱟᱨ ᱠᱟᱰᱟᱭ ᱡᱚᱵᱮ ᱟᱠᱟᱱ ᱜᱟᱝ ᱱᱟᱭ ᱨᱮ᱾ ᱜᱟᱝ ᱱᱟᱭ ᱨᱮ, ᱢᱟᱱᱟ ᱪᱷᱚᱲᱟ ᱱᱟᱭ ᱨᱮ᱾ ᱜᱟᱝ ᱟᱫᱚ ᱱᱚᱜᱼᱚᱭ ᱡᱮ ᱵᱟᱨ ᱠᱟᱴᱟᱭ ᱡᱚᱵᱮ ᱟᱠᱟᱱᱟ, ᱱᱚᱣᱟ ᱨᱮ ᱟᱵᱚᱣᱟᱜ ᱵᱟᱦᱟ ᱥᱮᱨᱮᱧ ᱢᱮᱱᱟᱜᱼᱟ, ᱱᱟᱭᱠᱮ ᱫᱟᱨᱟᱢ ᱨᱮ᱾ ᱵᱚᱸᱜᱟ ᱰᱟᱦᱟᱨ ᱨᱮ ᱱᱚᱣᱟ ᱥᱮᱨᱮᱧ ᱞᱮᱠᱷᱟᱱ ᱫᱚ ᱵᱚᱸᱜᱟ ᱠᱚ ᱟᱬᱜᱚᱱᱟ᱾ ᱛᱟᱦᱞᱮ ᱱᱚᱣᱟ ᱥᱮᱨᱮᱧ ᱨᱮᱱᱟᱜ ᱩᱱᱟᱹᱜ ᱡᱳᱜᱽ ᱢᱮᱱᱟᱜᱼᱟ, ᱥᱮᱫᱟᱭ ᱠᱷᱚᱱᱟᱜ ᱟᱵᱚᱣᱟᱜ ᱡᱤᱣᱤ ᱨᱮᱱᱟᱜ, ᱥᱤᱥᱤᱨᱡᱚᱱ ᱨᱮᱱᱟᱜ, ᱟᱹᱫ ᱨᱮᱱᱟᱜ ᱠᱟᱛᱷᱟ ᱨᱮᱱᱟᱜ ᱱᱩᱱᱟᱹᱜ ᱡᱳᱨ ᱢᱮᱱᱟᱜᱼᱟ᱾ ᱮᱵᱚᱝ ᱱᱚᱣᱟ ᱨᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ ᱮᱱᱮᱡ ᱟᱠᱚ᱾ ᱛᱟᱦᱞᱮ ᱱᱚᱣᱟ ᱱᱚᱣᱟ ᱠᱟᱛᱷᱟ ᱥᱮᱱ ᱠᱟᱛᱮ ᱴᱩᱰᱩ ᱠᱚᱲᱟ ᱞᱟᱹᱭ ᱠᱮᱫᱟ, "ᱦᱮᱸ, ᱛᱩᱢᱫᱟᱹᱜ ᱴᱟᱢᱟᱠ ᱫᱚ ᱛᱮᱦᱮᱧ ᱫᱚ ᱩᱠᱩᱨ ᱛᱟᱢ?" ᱟᱡ ᱫᱟᱫᱟ ᱛᱟᱠᱚ, ᱟᱹᱛᱩ ᱨᱮᱱ ᱜᱟᱛᱮ ᱠᱚᱲᱟ ᱠᱚ, "ᱟᱢ ᱫᱚ ᱩᱱᱤ ᱥᱟᱺᱰᱤ ᱥᱚᱸᱜᱮ ᱠᱟᱛᱮ ᱮᱠᱞᱟ ᱮᱥᱠᱟᱨ ᱜᱮᱢ ᱪᱟᱞᱟᱜᱼᱟ, ᱟᱨ ᱱᱚᱜᱼᱚᱭ ᱛᱮᱦᱮᱧ ᱫᱚ ᱚᱠᱟᱭᱮᱱᱟ?" ᱞᱟᱹᱭᱫᱟ, ᱟᱫᱚ ᱱᱚᱣᱟ ᱵᱤᱨᱛᱟᱱᱛᱚ ᱞᱟᱹᱭ ᱠᱮᱫᱟ, ᱱᱚᱝᱠᱟ ᱠᱚ ᱤᱧ ᱠᱚ ᱜᱚᱡᱤᱧᱟ ᱢᱮᱱᱛᱮ᱾ ᱛᱟᱦᱞᱮ ᱴᱩᱰᱩ ᱠᱚᱲᱟ ᱠᱚᱠᱚ ᱨᱟᱸᱜᱟᱣ ᱮᱱᱟ ᱠᱚ᱾ ᱦᱮᱸ, ᱱᱩᱭ ᱫᱚ ᱮᱱᱮᱡ ᱥᱮᱨᱮᱧ ᱜᱮ ᱥᱮᱱ ᱟᱠᱟᱱᱟᱭ᱾ ᱟᱯᱮ ᱱᱚᱝᱠᱟ ᱯᱮ ᱱᱩᱭ ᱠᱚᱯᱮ ᱜᱚᱡᱮᱭᱟ ᱯᱮ, ᱪᱚᱞᱚ ᱥᱮᱭᱟ᱾ ᱛᱟᱦᱞᱮ ᱦᱟᱱᱠᱩ ᱵᱮᱥᱨᱟ ᱠᱚ ᱴᱩᱰᱩ ᱠᱚᱣᱟᱜ ᱛᱟᱯᱟᱢ ᱛᱩᱯᱩᱫ ᱮᱦᱚᱵ ᱮᱱᱟ᱾ ᱡᱚᱠᱷᱚᱱ ᱚᱱᱠᱟ ᱛᱟᱯᱟᱢ ᱛᱩᱯᱩᱫ ᱮᱦᱚᱵ ᱮᱱᱟ, ᱥᱩᱲᱟᱹ ᱱᱟᱹᱭ ᱨᱮ ᱵᱟᱱ ᱞᱮᱸᱡᱮᱫ ᱠᱟᱱᱟ, ᱡᱩᱣᱟᱹᱱ ᱠᱚᱲᱟ ᱠᱚᱣᱟᱜ ᱛᱟᱯᱟᱢ ᱦᱩᱭᱩᱜ ᱠᱟᱱᱟ ᱨᱤᱥᱟᱹᱣ ᱛᱮ᱾ ᱞᱤᱴᱟᱹ ᱛᱟᱞᱟᱨᱮ ᱛᱤᱸᱜᱩ ᱠᱟᱛᱮ ᱥᱮᱨᱢᱟ ᱯᱩᱨᱤ ᱠᱷᱚᱱ ᱟᱬᱜᱚᱭᱮᱱᱟ, ᱵᱩᱡᱽ ᱫᱟ ᱱᱩᱠᱩ ᱜᱩᱡᱩᱜ ᱟᱠᱚ᱾ ᱱᱩᱠᱩ ᱞᱤᱴᱟᱹᱭ ᱢᱮᱱ ᱠᱮᱫᱟ, "ᱟᱞᱚᱯᱮ ᱛᱚᱯᱚᱱᱟ, ᱟᱯᱮ ᱢᱟᱹᱱᱢᱤ ᱡᱟᱱᱟᱢ ᱴᱷᱟᱹᱠᱩᱨᱟᱜ ᱡᱤᱣᱤ ᱨᱮᱱᱟᱜ ᱥᱚᱨᱮᱥ ᱡᱚᱱᱚᱢ ᱠᱟᱱᱟ, ᱱᱚᱣᱟ ᱡᱚᱱᱚᱢ ᱟᱞᱚᱯᱮ ᱰᱷᱤᱞᱟᱹᱣᱟ᱾ ᱛᱟᱯᱟᱢ ᱠᱟᱛᱮ ᱛᱩᱯᱩᱫ ᱜᱚᱡ ᱞᱟᱹᱜᱤᱫ ᱫᱚ ᱱᱚᱣᱟ ᱡᱮ ᱢᱟᱹᱱᱢᱤ ᱡᱤᱭᱚᱱ ᱫᱚ ᱴᱷᱟᱹᱠᱩᱨ ᱵᱟᱭ ᱥᱤᱨᱡᱚᱱ ᱟᱠᱟᱫᱟ, ᱱᱚᱣᱟ ᱫᱚ ᱴᱷᱟᱹᱠᱩᱨ ᱥᱮᱵᱟ ᱞᱟᱹᱜᱤᱫ ᱥᱤᱨᱡᱚᱱ ᱟᱠᱟᱱᱟ᱾ ᱩᱱᱤ ᱛᱤᱱᱟᱹᱜ ᱥᱮᱨ ᱪᱟᱣᱞᱮ ᱢᱚᱧᱪᱚᱯᱩᱨ ᱨᱮ ᱫᱚᱦᱚ ᱟᱠᱟᱫᱟᱭ, ᱩᱱᱫᱤᱱ ᱡᱚᱢ ᱥᱟᱹᱛ ᱠᱟᱛᱮ ᱯᱮ ᱥᱮᱱᱚᱜᱼᱟ, ᱪᱮᱫᱟᱜ ᱯᱮ ᱜᱩᱡᱩᱜ ᱠᱟᱱᱟ? ᱟᱹᱫᱤᱱ ᱫᱤᱱ ᱨᱮ ᱱᱚᱝᱠᱟ ᱡᱩᱣᱟᱹᱱ ᱠᱚᱯᱮ ᱛᱟᱯᱟᱢ ᱜᱩᱡᱩᱜᱼᱟ᱾ ᱟᱯᱮ ᱵᱟᱯᱞᱟ ᱤᱫᱤ ᱠᱟᱛᱮ ᱵᱮᱥᱨᱟ ᱠᱚᱲᱟ ᱠᱩᱲᱤ ᱟᱨ ᱴᱩᱰᱩ ᱠᱚᱲᱟ ᱢᱚᱫᱽᱫᱷᱮ ᱠᱟᱹᱭᱡᱟᱹ ᱦᱩᱭᱱᱟ᱾ ᱟᱯᱮ ᱛᱤᱱᱟᱹᱜ ᱫᱤᱱ ᱢᱚᱧᱪᱚᱯᱩᱨᱤ ᱨᱮ ᱤᱧ ᱵᱟᱪᱚᱠᱮᱫ ᱯᱮᱭᱟ, ᱴᱩᱰᱩ ᱟᱨ ᱵᱮᱥᱨᱟ ᱟᱞᱚᱯᱮ ᱯᱮᱲᱟᱜᱼᱟ᱾ ᱟᱵᱚ ᱴᱩᱰᱩ ᱵᱮᱥᱨᱟ ᱮᱠᱷᱚᱱᱳ ᱵᱟᱵᱚᱱ ᱯᱮᱲᱟᱜᱼᱟ᱾ ᱠᱩᱯᱩᱞᱤ ᱨᱚᱯᱚᱲ ᱱᱟ ᱡᱮ ᱚᱠᱟ ᱯᱟᱹᱨᱤᱥ ᱠᱟᱱᱟᱢ, ᱵᱩᱡᱽ ᱞᱮᱱᱠᱷᱟᱱ ᱚᱲᱟᱜ ᱨᱮᱠᱚ ᱞᱟᱹᱭ ᱠᱟᱣᱫᱮᱭᱟ ᱡᱮ, "ᱵᱟᱵᱟ, ᱟᱵᱚ ᱫᱚ ᱵᱮᱥᱨᱟ ᱥᱚᱸᱜᱮ ᱵᱟᱯᱞᱟ ᱵᱟᱝ ᱜᱟᱱᱚᱜ ᱛᱟᱵᱚᱱᱟ᱾" ᱠᱚᱲᱟ ᱵᱚᱞᱚ ᱠᱩᱲᱤ ᱵᱚᱞᱚ ᱞᱟᱹᱭᱟᱫ ᱠᱤᱱᱟ ᱠᱚ, ᱩᱱᱠᱤᱱ ᱵᱟᱹᱠᱤᱱ ᱛᱮᱞᱢᱟ᱾ ᱟᱨ ᱡᱩᱫᱤ ᱵᱷᱩᱞ ᱠᱟᱛᱮ ᱠᱤᱱ ᱠᱟᱹᱢᱤ ᱠᱮᱫ ᱨᱮᱦᱚᱸ, ᱛᱟᱦᱞᱮ ᱩᱱᱠᱤᱱ ᱫᱚ ᱵᱟᱝ ᱵᱟᱲᱟᱭ ᱠᱟᱛᱮ ᱵᱟᱠᱚ ᱵᱟᱦᱟ ᱥᱟᱶ ᱠᱤᱱᱟ, ᱵᱚᱞᱮ ᱵᱮᱜᱷᱟᱛ ᱠᱤᱱᱟ ᱠᱚ᱾ ᱡᱩᱫᱤ ᱠᱚ ᱡᱳᱨ ᱠᱟᱛᱮ ᱠᱚ ᱵᱟᱯᱞᱟ ᱠᱮᱫ ᱠᱤᱱᱟ, ᱵᱟᱦᱟ ᱥᱟᱶ ᱠᱮᱫ ᱠᱤᱱᱟ ᱠᱚ, ᱯᱟᱹᱲᱟᱹ ᱛᱟᱠᱚ ᱠᱩᱴᱟᱹᱢ ᱞᱮᱠᱷᱟᱱ ᱢᱟᱭᱟᱝ ᱵᱟᱝ ᱡᱚᱨᱚᱜᱼᱟ᱾ ᱤᱧᱟᱹᱜ ᱱᱚᱝᱠᱟᱱᱟᱜ ᱠᱟᱛᱷᱟ ᱧᱮᱞ ᱢᱮᱱᱟᱜᱼᱟ᱾ ᱠᱤᱥᱠᱩ ᱢᱟᱱᱰᱤ ᱠᱤᱱ ᱵᱟᱯᱞᱟᱭᱮᱱᱟ, ᱠᱚᱲᱟᱭᱮᱱᱟ ᱠᱤᱱ, ᱯᱟᱹᱲᱟᱹ ᱛᱟ ᱠᱮᱫᱮᱭᱟ ᱠᱚ᱾ ᱩᱱᱤ ᱢᱤᱫᱴᱟᱝ ᱟᱡᱽᱱᱟᱨᱤᱧ ᱦᱚᱲᱮ ᱛᱟᱦᱮᱸ ᱠᱟᱱᱟ, ᱠᱤᱥᱠᱩ ᱦᱚᱲ ᱢᱟᱱᱰᱤ ᱠᱚᱲᱟ ᱥᱚᱸᱜᱮ ᱱᱚᱝᱠᱟ ᱛᱟᱦᱮᱸ ᱠᱟᱱᱟ᱾ ᱟᱡᱽᱱᱟᱨᱤᱧ ᱢᱟᱱᱮ ᱩᱱᱠᱩ ᱤᱧ ᱢᱟᱢᱚ ᱦᱚᱧᱦᱟᱨᱤᱧ ᱛᱟᱠᱚ ᱨᱮᱱ ᱟᱨᱚ ᱚᱱᱠᱟ ᱥᱟᱹᱜᱟᱹᱭ ᱨᱮᱱ ᱚᱠᱚᱭ ᱠᱟᱱᱟ ᱠᱚ᱾ ᱛᱚ ᱠᱩᱴᱟᱹᱢ ᱠᱩᱴᱟᱹᱢ ᱛᱮ ᱵᱚᱦᱚᱜ ᱠᱚ ᱛᱷᱚᱯᱚᱨ ᱛᱷᱚᱯᱚᱨ ᱠᱚ ᱞᱮᱡᱮᱨ, ᱢᱟᱱᱮ ᱜᱮᱡᱮᱨ ᱪᱟᱵᱟ ᱠᱮᱫ ᱛᱟᱭᱟ ᱩᱱᱤ ᱪᱟᱹᱰᱤ ᱢᱮᱨᱚᱢᱟᱜ, ᱢᱤᱫ ᱯᱷᱚᱴᱟ ᱢᱟᱭᱟᱝ ᱵᱟᱝ ᱡᱚᱨᱚ ᱞᱮᱱᱟ᱾ ᱞᱤᱱ ᱠᱟᱛᱮ ᱥᱟᱢᱟᱱᱱᱚ ᱚᱱᱟ ᱢᱟᱭᱟᱝ ᱠᱚ ᱡᱚᱨᱚ ᱨᱮᱱᱟᱜ ᱠᱚ ᱪᱮᱥᱴᱟ ᱞᱮᱫᱟ, ᱪᱟᱣᱞᱮ ᱨᱮ ᱛᱤᱠᱤ ᱪᱟᱣᱞᱮ ᱚᱱᱟ ᱯᱟᱛᱲᱟ ᱨᱮ ᱡᱟᱦᱟᱸ ᱡᱟᱶᱟᱭ ᱯᱟᱹᱲᱟᱹ ᱛᱟ ᱠᱟᱛᱮ ᱵᱚᱱ ᱠᱩᱴᱟᱹᱢ ᱡᱟᱶᱟᱭ ᱠᱚᱫᱚ ᱵᱟᱝ ᱡᱚᱨᱚ ᱞᱮᱱᱟ᱾ ᱛᱟᱦᱞᱮ ᱦᱟᱱᱦᱟᱨᱤᱧ ᱛᱟᱠᱚ ᱠᱚ ᱢᱮᱱ ᱠᱮᱫᱟ, "ᱮ ᱵᱟᱵᱟ, ᱪᱮᱫ ᱯᱟᱯ ᱯᱮ ᱠᱟᱹᱢᱤ ᱠᱮᱫᱟ?" ᱛᱚ 2 ᱪᱟᱸᱫᱚ ᱵᱟᱭ ᱯᱟᱲᱟᱣ ᱞᱮᱱᱟ, ᱩᱱᱤ ᱠᱚᱲᱟᱭ ᱜᱚᱛᱚᱭᱮᱱᱟ ᱦᱚᱴᱟᱛ᱾ ᱮᱠᱫᱚᱢ ᱪᱮᱫ ᱪᱚ ᱯᱟᱲᱟᱣᱱᱟ, ᱵᱟᱨᱥᱤᱧ ᱯᱮ ᱢᱟᱦᱟ ᱛᱮ ᱜᱚᱡ ᱩᱛᱟᱹᱨ ᱮᱱᱟ᱾ ᱴᱟᱠᱟ ᱯᱚᱭᱥᱟ ᱛᱟᱦᱮᱸ ᱠᱟᱱ ᱛᱟᱠᱚᱣᱟ, ᱰᱟᱭᱵᱷᱟᱨᱚᱜ ᱠᱟᱱ ᱛᱟᱦᱮᱱᱮ, ᱡᱚᱛᱚ ᱜᱮ ᱴᱷᱤᱠ ᱜᱮᱭᱟ, ᱠᱤᱱᱛᱩ ᱠᱟᱹᱢᱤ ᱨᱮ ᱵᱟᱝ ᱞᱟᱜᱟᱣ ᱞᱮᱱᱟ᱾ ᱩᱱᱤ ᱮᱠᱷᱚᱱ ᱨᱟᱺᱰᱤ ᱜᱮ ᱢᱮᱱᱟᱭ, ᱵᱩᱰᱷᱤᱭᱮᱱᱟᱭ ᱤᱱᱠᱟᱹ᱾ ᱛᱚ ᱱᱚᱜᱼᱚᱭ ᱡᱮ ᱚᱱᱠᱟ ᱟᱵᱚ ᱞᱤᱴᱟᱹ ᱥᱚᱸᱜᱮ ᱥᱩᱛᱩᱜ ᱠᱟᱛᱮ, ᱵᱚᱸᱜᱟ ᱵᱩᱨᱩ ᱥᱚᱸᱜᱮ ᱟᱵᱚᱣᱟᱜ ᱥᱚᱞᱚᱜᱚᱛ ᱟᱹᱛᱤᱧ ᱠᱟᱛᱮ, ᱟᱵᱚ ᱛᱟᱞᱟᱨᱮ ᱱᱤᱛᱚᱜ ᱢᱟᱹᱱᱢᱤ ᱥᱚᱢᱟᱡᱽ ᱨᱮ ᱟᱵᱚ ᱴᱷᱮᱱ ᱵᱚᱲ ᱵᱚᱲ ᱞᱤᱸᱡᱤ ᱟᱠᱟᱱ ᱫᱚ, ᱱᱚᱣᱟ ᱵᱚᱱ ᱛᱟᱞᱚᱢ ᱯᱟᱨᱚᱢ ᱞᱮᱠᱷᱟᱱ ᱟᱵᱚ ᱵᱟᱧᱪᱟᱜ ᱟᱵᱚᱱ᱾ ᱟᱵᱚ ᱫᱚ ᱵᱚᱸᱜᱟ ᱰᱟᱦᱟᱨ ᱵᱚᱱ ᱥᱟᱵᱟ ᱥᱮ ᱟᱵᱚ ᱵᱚᱸᱜᱟ ᱫᱮᱭᱟ ᱠᱟᱛᱮ ᱵᱚᱱ ᱛᱟᱦᱮᱱᱟ? ᱛᱚ ᱚᱱᱟᱛᱮ ᱚᱱᱮᱧ ᱞᱟᱹᱭ ᱞᱮᱫ ᱫᱚ, ᱚᱱᱮ ᱞᱤᱴᱟᱹᱭ ᱞᱟᱹᱭ ᱠᱮᱫᱟ, ᱟᱯᱮ ᱱᱚᱣᱟ ᱨᱮ ᱟᱞᱚᱯᱮ ᱠᱟᱹᱢᱤᱭᱟ᱾ ᱡᱟᱦᱟᱸᱭ ᱴᱷᱟᱹᱠᱩᱨᱟᱜ ᱞᱤᱴᱟᱹ ᱡᱟᱸᱜᱟ ᱥᱟᱵ ᱠᱟᱛᱮ ᱢᱮᱱᱟᱭᱟ, ᱩᱫᱟᱹᱨ ᱠᱟᱛᱮ ᱢᱮᱱᱟᱭᱟ, ᱩᱱᱤᱜᱮ ᱟᱥᱚᱞ ᱥᱮᱭᱟᱱ ᱦᱚᱲ ᱠᱟᱱᱟᱭ᱾ ᱚᱱᱟᱛᱮᱧ ᱞᱟᱹᱭᱫᱟ, ᱵᱚᱸᱜᱟ ᱵᱩᱨᱩ ᱴᱷᱮᱱ ᱫᱚ ᱵᱮᱥᱤ ᱥᱮᱭᱟᱱᱟ ᱫᱚ ᱵᱟᱵᱚᱱ ᱠᱚᱨᱟᱣ ᱢᱟ᱾ ᱟᱵᱚ ᱫᱚ ᱟᱹᱰᱤ ᱦᱚᱲ ᱠᱚ ᱞᱟᱹᱭᱟ, "ᱮ, ᱱᱩᱠᱩ ᱫᱚ ᱪᱤᱞᱤ ᱩᱫᱟᱹᱨ ᱦᱚᱲ ᱪᱚ, ᱠᱷᱟᱹᱞᱤ ᱫᱤᱱᱟᱹᱢ ᱦᱟᱱᱟ ᱵᱚᱸᱜᱟ ᱱᱚᱣᱟ ᱵᱚᱸᱜᱟ, ᱵᱚᱸᱜᱟ ᱵᱷᱤᱛ ᱨᱮᱜᱮ ᱢᱮᱱᱟᱜ ᱠᱚᱣᱟ, ᱠᱟᱡᱽ ᱱᱮ ᱠᱟᱢ ᱱᱮ, ᱚᱲᱟᱜ ᱫᱩᱣᱟᱹᱨ ᱠᱚ ᱵᱟᱠᱚ ᱧᱮᱞᱟ᱾" ᱠᱤᱪᱷᱩ ᱚᱱᱠᱟ ᱴᱚᱴᱚ ᱥᱟᱵ ᱠᱚᱣᱟ᱾ ᱟᱵᱚ ᱢᱟᱹᱡᱷᱤ, ᱜᱚᱰᱮᱛ, ᱱᱟᱭᱠᱮ ᱡᱟᱦᱟᱸᱭ ᱱᱚᱣᱟ ᱠᱟᱹᱢᱤ ᱨᱮᱠᱚ ᱛᱟᱦᱮᱱ ᱠᱟᱱ ᱛᱟᱞᱮ, ᱩᱱᱠᱩ ᱵᱩᱞ ᱵᱷᱩᱛᱞᱟᱹᱝ ᱦᱚᱲ, ᱟᱫᱚ ᱠᱟᱹᱢᱤ ᱱᱮ ᱠᱟᱡᱽ ᱱᱮ ᱚᱸᱰᱮ ᱜᱮᱠᱚ ᱛᱟᱦᱮᱱᱟ᱾ ᱦᱮᱸ, ᱡᱟᱦᱟᱸ ᱜᱮᱠᱚ, ᱟᱵᱚ ᱫᱚ ᱵᱟᱵᱚᱱ ᱪᱟᱞᱟᱜᱼᱟ᱾ ᱵᱟᱠᱚ ᱥᱩᱨᱩᱜᱼᱟ ᱥᱮ ᱠᱚᱲᱟ ᱠᱚ᱾ ᱟᱨ ᱱᱩᱠᱩ ᱦᱚᱸ ᱵᱟᱠᱚ ᱵᱟᱲᱟᱭ ᱛᱮᱠᱚ ᱧᱩ ᱵᱩᱞ ᱠᱚᱜᱼᱟ ᱠᱚ, ᱦᱟᱺᱰᱤ ᱯᱟᱹᱣᱨᱟᱹ ᱵᱚᱸᱜᱟ ᱵᱟᱠᱚ ᱧᱩᱭ ᱛᱟᱵᱚᱱᱟ, ᱮᱱᱦᱚᱸ ᱠᱚ ᱧᱩᱭᱟ᱾ ᱱᱚᱝᱠᱟᱛᱮ ᱢᱤᱫᱴᱟᱝ ᱥᱚᱢᱟᱡᱽ ᱫᱚ ᱢᱟᱱᱮ ᱢᱮᱥᱟᱠᱟᱨ ᱠᱟᱛᱮ ᱰᱟᱢᱟᱰᱳᱞ ᱪᱟᱞᱟᱣ ᱟᱠᱟᱱᱟ᱾ ᱟᱫᱚ ᱚᱱᱮ ᱤᱧ ᱵᱟᱵᱟᱭ ᱞᱟᱹᱭ ᱞᱮᱫ ᱫᱚ, ᱚᱱᱟᱧ ᱫᱤᱥᱟᱹᱭᱟ ᱡᱮ ᱟᱯᱮ ᱫᱚ ᱩᱫᱟᱹᱨᱚᱜ ᱯᱮ, ᱟᱞᱮ ᱩᱫᱟᱹᱨ ᱞᱮᱱ ᱛᱮᱜᱮ ᱟᱞᱮ ᱦᱚᱲ ᱠᱟᱱᱟᱞᱮ, ᱡᱚᱛᱚ ᱞᱮ ᱦᱚᱲ ᱠᱟᱱᱟ᱾ ᱤᱧ ᱵᱤᱮ ᱯᱟᱥ ᱠᱚᱲᱟ ᱠᱟᱹᱱᱟᱹᱧ, ᱠᱳᱱᱳ ᱫᱤᱱ ᱤᱧ ᱨᱮᱱ ᱴᱤᱭᱩᱴᱟᱨ ᱵᱟᱠᱚ ᱞᱟᱜᱟᱣ ᱟᱠᱟᱱᱟ᱾ ᱤᱧ ᱠᱞᱟᱥ ᱨᱮ ᱠᱳᱱᱳ ᱫᱤᱱ ᱵᱟᱹᱧ ᱥᱮᱠᱮᱱᱰ ᱟᱠᱟᱱᱟ᱾ ᱟᱞᱮ ᱥᱚᱨᱠᱟᱨᱤ ᱥᱠᱩᱞ ᱨᱮ ᱯᱟᱲᱦᱟᱣ ᱠᱚᱣᱟ, ᱱᱟᱢᱟᱞ ᱫᱤᱥᱚᱢ ᱠᱳᱞᱠᱟᱛᱟ ᱥᱩᱨ ᱨᱮᱱᱟᱜ ᱥᱠᱩᱞ ᱠᱟᱱᱟ, ᱛᱤᱱᱟᱹᱜ ᱥᱴᱮᱱᱰᱟᱨᱰ ᱫᱤᱠᱩ ᱠᱚ ᱛᱟᱦᱮᱱᱟ᱾ ᱢᱤᱫᱴᱟᱝ ᱠᱚᱲᱟ ᱤᱧ ᱠᱷᱚᱱ ᱯᱷᱟᱥᱴ ᱱᱟᱢᱵᱟᱨ ᱵᱟᱹᱧ ᱦᱟᱛᱟᱣ ᱦᱚᱪᱚ ᱟᱠᱟᱫ ᱠᱚᱣᱟ᱾ ᱤᱧᱟᱹᱜ ᱯᱚᱨᱤᱠᱠᱷᱟ ᱨᱮᱱᱟᱜ ᱠᱷᱟᱛᱟ ᱧᱮᱞ ᱠᱟᱛᱮ ᱥᱟᱛ ᱡᱚᱱ ᱠᱚᱲᱟ ᱯᱟᱥ ᱠᱟᱛᱮ ᱪᱟᱹᱠᱨᱤ ᱠᱟᱛᱮ ᱠᱚ ᱨᱤᱴᱟᱭᱟᱨ ᱮᱱᱟ, ᱱᱚᱜᱼᱚᱭ ᱡᱚᱛᱚ ᱨᱤᱴᱟᱭᱟᱨ ᱟᱠᱟᱱᱟ ᱞᱮ᱾ ᱱᱩᱠᱩ ᱫᱤᱠᱩ ᱵᱟᱢᱲᱮ ᱠᱟᱱᱟ ᱠᱚ, ᱱᱩᱠᱩ ᱮᱠᱷᱚᱱᱳ ᱠᱚ ᱞᱟᱹᱭᱟ, "ᱛᱩᱭ ᱱᱟ ᱛᱷᱟᱠᱞᱮ ᱠᱤᱱᱛᱩ ᱟᱢᱨᱟ ᱡᱤᱵᱚᱱ ᱯᱮᱛᱟᱢ ᱱᱟ᱾" ᱛᱟᱦᱞᱮ ᱱᱚᱣᱟ ᱟᱞᱮ ᱩᱱᱟᱹᱜ ᱟᱸᱰᱮ ᱟᱞᱮ ᱤᱧᱨᱮᱱ ᱵᱚᱭᱦᱟ ᱤᱧᱡᱤᱱᱤᱭᱟᱨ ᱢᱮᱱᱟᱜᱼᱟ, ᱰᱟᱠᱛᱟᱨ, ᱱᱤᱛᱚᱜ ᱟᱞᱮᱭᱟᱜ ᱟᱭ ᱢᱮᱱᱟᱜᱼᱟ, ᱟᱞᱮ ᱚᱱᱟ ᱥᱮᱫᱟᱭ ᱫᱤᱱ ᱵᱟᱹᱱᱩᱜᱼᱟ᱾ ᱤᱧ ᱵᱟᱵᱟ ᱡᱚᱠᱷᱚᱱ ᱜᱚᱛᱚᱭᱮᱱᱟ, ᱤᱧ ᱵᱟᱵᱟ ᱫᱤᱠᱩ ᱴᱷᱮᱱ ᱢᱮᱡᱟᱡᱽ ᱠᱟᱛᱮ ᱞᱟᱹᱭ ᱠᱮᱭᱟᱭ, ᱱᱟᱢᱟᱞ ᱠᱟᱹᱢᱤ ᱦᱚᱲ, ᱦᱚᱲᱟᱜ ᱢᱟᱹᱱᱫᱟᱨ ᱦᱚᱲ, ᱞᱟᱹᱜᱟᱹᱲ ᱛᱟᱦᱮᱱ ᱠᱤᱥᱟᱹᱱ ᱦᱚᱲ, ᱱᱩᱭ ᱩᱱᱤ ᱢᱟᱥᱴᱟᱨ ᱢᱮᱛᱟᱭ ᱛᱮ ᱢᱤᱫᱴᱟᱝ ᱠᱟᱛᱷᱟ ᱨᱚᱲ ᱯᱟᱨᱚᱢ ᱞᱮᱫᱟᱭ, ᱵᱚᱞᱮ, "কি বলছো ছোটদা? তুমি, তোমার ক পয়সা আয় আছে? আমার এখন আয় জানো?" ᱤᱧ ᱵᱟᱵᱟ ᱜᱚᱛᱚ ᱠᱟᱱᱟ, ᱛᱤᱱᱟᱹᱜ ᱦᱩᱭᱱᱟ? ᱛᱮᱦᱮᱧ 16-18 ᱵᱚᱪᱷᱚᱨ ᱜᱟᱱ ᱦᱩᱭᱱᱟ᱾ ᱛᱚ ᱤᱧ ᱵᱟᱵᱟ ᱢᱮᱛᱟᱭ ᱛᱟᱦᱮᱸ, "আমার এখন 4 লাখ টাকা আয় আছে মাসে, হিসেব জানবে?" আমার মেজো ছেলে, ᱤᱧ ᱫᱚ ᱛᱟᱞᱟᱭᱤᱡ ᱠᱟᱱᱟ, আমার মেজো ছেলে এত টাকা মাইনে, হিসেব করো, লেখো, খাতা কলম নিয়ে লেখো। আমার দুই ছেলে ইঞ্জিনিয়ার, একটা ছেলে রিজার্ভ ব্যাংকের ইঞ্জিনিয়ার ইলেকট্রিক্যালের, একটা ছেলে রিজার্ভ ব্যাংকের স্টাফ, ওর এত মাইনে। আমার একটা ছেলে ইন্ডিয়ান অয়েল ইঞ্জিনিয়ার, এত স্টাফ, হিসেব করে দেখো। ᱟᱫᱚ ᱚᱱᱮ ᱚᱱᱟ ᱦᱩᱭᱩᱜ ᱠᱟᱱᱟ ᱠᱷᱮᱞ, ᱚᱸᱰᱮ ᱞᱟᱹᱭᱟ, ᱩᱫᱟᱹᱨ ᱛᱟᱦᱮᱱ ᱯᱮ, ᱴᱷᱤᱠ ᱯᱮ ᱛᱤᱸᱜᱩᱱᱟ᱾ ᱟᱵᱚ ᱫᱷᱚᱨᱚᱢ ᱨᱮ ᱢᱟᱨᱟᱝ ᱵᱩᱨᱩ ᱴᱷᱮᱱ ᱡᱟᱦᱟᱸᱭ ᱩᱫᱟᱹᱨ ᱥᱟᱡᱽ ᱢᱮᱱᱟᱭᱟ, ᱩᱱᱤᱜᱮ ᱴᱷᱤᱠ ᱢᱮᱱᱟᱭᱟ᱾